ᱥᱤᱞᱫᱟᱹ ᱫᱤᱥᱚᱢ ᱯᱟᱴᱟᱵᱤᱸᱫᱟᱹ ᱯᱚᱨᱚᱵᱽ ᱴᱟᱺᱰᱤ ᱠᱷᱚᱱ ᱛᱮᱦᱮᱧ ᱪᱷᱟᱹᱴᱭᱟᱹᱨ ᱮᱱᱟ ᱟᱹᱫᱤᱵᱟᱹᱥᱤ ᱯᱨᱮᱥ ᱠᱞᱟᱵᱽ ᱚᱯᱷ ᱵᱮᱝᱜᱚᱞ᱾ ᱛᱚ ᱱᱚᱣᱟ ᱟᱹᱫᱤᱵᱟᱹᱥᱤ ᱯᱨᱮᱥ ᱠᱞᱟᱵᱽ ᱚᱯᱷ ᱵᱮᱝᱜᱚᱞ ᱨᱤᱱᱤᱡ ᱛᱮᱦᱮᱧ ᱪᱷᱟᱹᱴᱭᱟᱹᱨ ᱮᱱᱟ ᱯᱟᱨᱥᱮᱛ ᱜᱚᱢᱠᱮ ᱞᱮᱠᱟᱛᱮ ᱢᱟᱱᱚᱛᱟᱱ ᱚᱵᱚᱱᱤᱠᱟᱱᱛᱚ ᱢᱩᱨᱢᱩ᱾ ᱛᱚ ᱜᱚᱢᱠᱮ, ᱯᱩᱭᱞᱩ ᱨᱤᱧ ᱵᱟᱰᱟᱭ ᱡᱚᱝ ᱥᱟᱱᱟ ᱠᱟᱱᱟ, ᱛᱮᱦᱮᱧᱟᱜ ᱱᱚᱜᱼᱚᱭ ᱟᱹᱫᱤᱵᱟᱹᱥᱤ ᱯᱨᱮᱥ ᱠᱞᱟᱵᱽ ᱚᱯᱷ ᱵᱮᱝᱜᱚᱞ ᱵᱮᱨᱮᱫ ᱨᱟᱠᱟᱵ ᱨᱮᱱᱟᱜ ᱢᱩᱞ ᱠᱟᱨᱚᱱ ᱫᱚ ᱪᱮᱫ ᱠᱟᱱᱟ? ᱟᱭᱢᱟ ᱥᱟᱨᱦᱟᱣ᱾ ᱟᱭᱢᱟ ᱞᱮᱠᱟᱱ ᱠᱟᱨᱚᱱ ᱜᱮ ᱢᱮᱱᱟᱜᱼᱟ, ᱢᱮᱱᱠᱷᱟᱱ ᱢᱤᱫᱴᱟᱝ ᱠᱟᱨᱚᱱ ᱜᱮ ᱦᱩᱭᱩᱜ ᱠᱟᱱᱟ ᱡᱮ ᱡᱩᱢᱤᱫᱚᱜ᱾ ᱟᱵᱚᱨᱮᱱ ᱥᱟᱱᱛᱟᱲ ᱥᱳᱥᱟᱞ ᱥᱚᱝᱜᱚᱴᱷᱚᱱ ᱠᱚ ᱵᱤᱵᱷᱤᱱᱱᱚ ᱵᱷᱟᱵᱽᱛᱮ ᱟᱠᱚᱣᱟᱜ ᱟᱱᱫᱳᱞᱚᱱ ᱨᱮ ᱢᱮᱱᱟᱜ ᱠᱚᱣᱟ ᱮᱵᱚᱝ ᱠᱚ ᱡᱩᱢᱤᱫ ᱛᱟᱞᱟᱛᱮ, ᱡᱮᱢᱚᱱ ᱢᱟᱹᱡᱷᱤ ᱯᱟᱨᱜᱟᱱᱟ ᱢᱚᱦᱚᱞᱮᱢ ᱢᱮᱱ, ᱵᱷᱟᱨᱚᱛ ᱡᱟᱠᱟᱛ ᱚᱱᱚᱞᱤᱭᱟᱹ ᱜᱟᱶᱛᱟᱢ ᱢᱮᱱ, ᱥᱟᱹᱨᱤ ᱫᱷᱚᱨᱚᱢ ᱵᱟᱭᱥᱤᱢ ᱢᱮᱱ, ᱟᱭᱢᱟ ᱥᱚᱝᱜᱚᱴᱷᱚᱱ ᱜᱮ, ᱢᱟᱱᱮ ᱯᱷᱮᱠ ST ᱵᱤᱨᱩᱫᱽ ᱨᱮ ᱡᱟᱦᱟᱸ ᱥᱚᱝᱜᱚᱴᱷᱚᱱ, ᱟᱹᱫᱤᱵᱟᱹᱥᱤ ᱩᱱᱱᱚᱭᱚᱱ ᱥᱚᱢᱤᱛᱤ ᱮᱢᱟᱱ ᱡᱟᱦᱟᱸᱭ ᱠᱚ ᱢᱮᱱᱟᱜ ᱠᱚᱣᱟ, ᱩᱱᱠᱩ ᱱᱤᱡᱮ ᱱᱤᱡᱮᱨᱟᱜ ᱥᱚᱝᱜᱚᱴᱷᱚᱱ ᱛᱟᱞᱟᱛᱮ ᱟᱹᱫᱤᱵᱟᱹᱥᱤ ᱥᱮ ᱥᱟᱱᱛᱟᱲ ᱦᱚᱯᱚᱱᱟᱜ ᱡᱟᱦᱟᱸ ᱟᱹᱭᱫᱟᱹᱨ ᱥᱮ ᱡᱟᱦᱟᱸ ᱵᱚᱱ ᱮᱲᱮ ᱵᱷᱩᱲᱩᱡᱚᱜ ᱠᱟᱱ, ᱱᱚᱣᱟ ᱠᱚ ᱵᱤᱨᱩᱫᱽ ᱨᱮ ᱟᱱᱫᱳᱞᱚᱱ ᱨᱮᱠᱚ ᱪᱷᱩᱴᱟᱹᱣ ᱠᱟᱱᱟ᱾ ᱚᱱᱠᱟ ᱞᱮᱠᱟᱨᱮ ᱧᱮᱞ ᱦᱩᱭᱩᱜ ᱠᱟᱱᱟ, ᱟᱵᱚ ᱡᱟᱦᱟᱸᱭ ᱢᱟᱫᱽᱫᱷᱚᱢ ᱢᱤᱰᱤᱭᱟ ᱦᱚᱸ ᱞᱟᱹᱠᱛᱤ ᱦᱩᱭᱱᱟ ᱡᱮ ᱵᱟᱝ ᱢᱤᱫᱚᱜ ᱨᱮᱱᱟᱜ, ᱚᱱᱠᱟᱧ ᱢᱚᱱᱮ ᱠᱮᱫᱟ ᱡᱮ ᱢᱤᱫᱚᱜ ᱫᱚᱨᱠᱟᱨ ᱠᱟᱱᱟ᱾ ᱩᱱᱠᱩ ᱞᱮᱠᱟᱜᱮ ᱟᱵᱚ ᱦᱚᱸ ᱟᱵᱚ ᱟᱭᱢᱟ ᱫᱟᱭᱤᱛᱛᱚ, ᱟᱵᱚ ᱡᱮᱦᱮᱛᱩ ᱪᱚᱛᱩᱨᱛᱷᱚ ᱥᱛᱚᱢᱵᱷᱚ ᱡᱟᱦᱟᱸ ᱢᱤᱰᱤᱭᱟ ᱡᱮᱦᱮᱛᱩ ᱠᱚ ᱞᱟᱹᱭᱟ, ᱟᱵᱚ ᱪᱮᱛᱟᱱ ᱟᱭᱢᱟ ᱫᱟᱭᱤᱛᱛᱚ ᱜᱮ ᱢᱮᱱᱟᱜᱼᱟ ᱥᱚᱢᱟᱡᱽ ᱨᱮᱱᱟᱜ, ᱡᱟᱹᱛ ᱨᱮᱱᱟᱜ᱾ ᱟᱫᱚ ᱟᱵᱚ ᱦᱚᱸ ᱱᱚᱣᱟ ᱨᱮ ᱢᱟᱱᱮ ᱮᱠᱞᱟ ᱛᱮᱫᱚ ᱵᱟᱝ ᱜᱟᱱᱚᱜᱼᱟ ᱱᱚᱣᱟ ᱱᱩᱱᱟᱹᱜ ᱢᱟᱨᱟᱝ ᱠᱟᱹᱢᱤ᱾ ᱚᱱᱟᱛᱮ ᱡᱩᱢᱤᱫ ᱮᱠᱟᱱᱛᱚ ᱞᱟᱹᱠᱛᱤ ᱦᱩᱭ ᱞᱮᱱᱟ᱾ ᱟᱨ ᱚᱱᱟ ᱞᱮᱠᱟ ᱛᱮᱜᱮ ᱱᱚᱣᱟ ᱡᱮ ᱠᱟᱹᱢᱤ ᱦᱚᱨᱟ ᱫᱚ ᱢᱚᱴᱷᱮ 10 ᱢᱟᱦᱟ ᱵᱷᱤᱛᱨᱤ ᱛᱮ ᱱᱩᱱᱟᱹᱜ ᱥᱟᱠᱥᱮᱥ ᱦᱩᱭ ᱠᱟᱱᱟ᱾ ᱟᱨ ᱱᱚᱣᱟ ᱨᱮ ᱡᱟᱦᱟᱸᱭ ᱠᱚᱠᱚ ᱛᱟᱦᱮᱸ ᱠᱟᱱᱟ, ᱢᱚᱴᱟᱢᱩᱴᱤ ᱞᱳᱠᱮᱱᱫᱨᱚ ᱥᱚᱨᱮᱱ, ᱡᱟᱦᱟᱸᱭ ᱱᱤᱛᱚᱜ ᱟᱹᱫᱤᱵᱟᱹᱥᱤ ᱫᱚᱨᱯᱚᱱ ᱨᱮᱱ ᱠᱟᱱᱟᱭ, ᱢᱟᱹᱞᱤᱠ ᱦᱚᱸ ᱠᱟᱱᱟᱭ ᱟᱨ ᱟᱡ ᱨᱤᱯᱳᱨᱴᱟᱨ ᱠᱟᱱᱟᱭ, ᱩᱱᱤ ᱦᱚᱸ ᱢᱚᱴᱟᱢᱩᱴᱤ ᱱᱚᱣᱟ ᱨᱮ ᱟᱹᱰᱤ ᱢᱟᱨᱟᱝ ᱜᱚᱲᱚ ᱛᱟᱭ᱾ ᱱᱚᱝᱠᱟ ᱞᱮᱠᱟᱨᱮ ᱡᱚᱛᱚ ᱡᱩᱢᱤᱫ ᱦᱩᱭ ᱠᱟᱱᱟ᱾ ᱵᱟᱝ ᱨᱮᱦᱚᱸ 14 ᱜᱚᱴᱟᱝ ᱢᱟᱱᱮ ᱱᱤᱭᱩᱡᱽ ᱪᱮᱱᱮᱞ ᱯᱞᱟᱥ ᱥᱟᱶᱛᱮ ᱩᱱᱠᱩ ᱨᱮᱱ ᱡᱟᱦᱟᱸᱭ ᱨᱤᱯᱳᱨᱴᱟᱨ ᱠᱚ ᱡᱚᱛᱚ ᱱᱚᱣᱟ ᱨᱮᱠᱚ ᱦᱮᱡ ᱠᱟᱱᱟ᱾ ᱟᱨ ᱯᱳᱭᱞᱳ ᱠᱟᱹᱢᱤ ᱦᱚᱨᱟ ᱨᱮᱜᱮ ᱟᱞᱮ ᱫᱚᱞᱮ ᱢᱚᱱᱮᱭᱟ ᱟᱹᱰᱤ ᱜᱟᱱ ᱜᱮ ᱢᱟᱱᱮ ᱥᱤᱜᱤᱞ ᱟᱠᱟᱱᱟ, ᱛᱮᱦᱮᱧᱟᱜ ᱠᱟᱹᱢᱤ ᱦᱚᱨᱟ ᱥᱟᱠᱥᱮᱥᱚᱜ ᱦᱚᱨ ᱨᱮ ᱢᱮᱱᱟᱜᱼᱟ᱾ ᱮᱵᱚᱝ ᱱᱚᱣᱟ ᱛᱟᱞᱟᱛᱮ ᱟᱹᱰᱤ ᱜᱟᱱ ᱥᱟᱲᱟ ᱧᱟᱢᱚᱜ ᱠᱟᱱᱟ ᱡᱮ ᱵᱟᱝ, ᱡᱟᱦᱟᱸ ᱫᱩᱱᱤᱭᱟᱹ ᱨᱮ, ᱫᱩᱱᱤᱭᱟᱹ ᱢᱟᱱᱮ ᱪᱮᱫ, ᱟᱵᱚ ᱵᱷᱟᱨᱚᱛ ᱡᱟᱠᱟᱛ ᱢᱟ ᱦᱩᱭᱩᱜ ᱜᱮᱭᱟ, ᱱᱤᱛᱚᱜ ᱯᱚᱪᱷᱤᱢ ᱵᱟᱝᱞᱟ ᱨᱮᱱ ᱢᱟᱱᱮ ᱨᱤᱯᱳᱨᱴᱟᱨ ᱥᱮ ᱱᱤᱭᱩᱡᱽ ᱠᱚ ᱱᱩᱠᱩ ᱠᱚ ᱢᱤᱫᱚᱜ ᱠᱟᱱᱟ᱾ ᱛᱟᱭᱚᱢ ᱫᱟᱨᱟᱢ ᱫᱤᱱ ᱨᱮ ᱟᱵᱚᱣᱟᱜ ᱥᱟᱱᱛᱟᱲ ᱡᱟᱹᱛᱤ ᱥᱮ ᱠᱷᱮᱨᱣᱟᱞ ᱠᱚᱣᱟᱜ ᱦᱚᱠ ᱟᱹᱭᱫᱟᱹᱨ ᱟᱹᱫᱟᱹᱭ ᱨᱮ ᱩᱱᱠᱩᱣᱟᱜ ᱠᱷᱚᱵᱚᱨ ᱚᱲᱟᱜ ᱚᱲᱟᱜ ᱥᱮᱴᱮᱨ ᱞᱟᱹᱜᱤᱫ ᱨᱮ ᱱᱩᱠᱩ ᱟᱹᱫᱤᱵᱟᱹᱥᱤ ᱯᱨᱮᱥ ᱠᱞᱟᱵᱽ ᱚᱯᱷ ᱵᱮᱝᱜᱚᱞ ᱱᱚᱣᱟ ᱜᱮ ᱩᱰᱷᱟᱹᱣ ᱥᱟᱹᱨᱤᱭᱮᱱᱟ᱾ ᱛᱚ ᱱᱤᱛᱚᱜ ᱵᱚᱱ ᱨᱚᱯᱚᱲ ᱧᱚᱜᱚᱜᱼᱟ ᱱᱚᱣᱟ ᱟᱹᱫᱤᱵᱟᱹᱥᱤ ᱯᱨᱮᱥ ᱠᱞᱟᱵᱽ ᱚᱯᱷ ᱵᱮᱝᱜᱚᱞ ᱨᱤᱱᱤᱡ ᱞᱚᱠᱷᱤᱱᱫᱨᱚ ᱥᱚᱨᱮᱱ᱾ ᱛᱚ ᱛᱮᱦᱮᱧ ᱱᱚᱣᱟ ᱟᱹᱫᱤᱵᱟᱹᱥᱤ ᱯᱨᱮᱥ ᱠᱞᱟᱵᱽ ᱵᱮᱨᱮᱫ ᱨᱟᱠᱟᱵ ᱨᱮᱱᱟᱜ ᱢᱩᱞ ᱡᱚᱥ ᱫᱚ, ᱞᱚᱠᱠᱷᱚ ᱫᱚ ᱪᱮᱫ ᱠᱟᱱ ᱛᱟᱦᱮᱸ? ᱡᱚᱦᱟᱨ ᱜᱮ ᱥᱟᱱᱟᱢ ᱠᱚ᱾ ᱛᱮᱦᱮᱧᱟᱜ ᱡᱟᱦᱟᱸ ᱟᱹᱫᱤᱵᱟᱹᱥᱤ ᱯᱨᱮᱥ ᱠᱞᱟᱵᱽ ᱚᱯᱷ ᱵᱮᱝᱜᱚᱞ, ᱱᱤᱭᱟᱹ ᱞᱟᱦᱟ ᱨᱮᱜᱮᱧ ᱞᱟᱹᱭᱟ, ᱚᱵᱚᱱᱤᱫᱟᱭ ᱞᱟᱹᱭ ᱠᱮᱫ ᱜᱮᱭᱟ ᱡᱮ ᱟᱹᱰᱤᱜᱟᱱ ᱜᱮ ᱱᱤᱭᱟᱹ ᱨᱮᱱᱟᱜ ᱠᱟᱛᱷᱟ ᱠᱚ, ᱛᱮᱛᱮᱫ ᱠᱚ ᱢᱮᱱᱟᱜᱼᱟ᱾ ᱱᱤᱭᱟᱹ ᱨᱮᱱᱟᱜ ᱢᱩᱞ ᱡᱚᱥ ᱜᱮ ᱦᱩᱭᱩᱜ ᱠᱟᱱᱟ ᱡᱮ ᱟᱵᱚ ᱪᱤᱠᱟᱹᱛᱮᱵᱚᱱ ᱤᱭᱩᱱᱤᱴᱤᱜᱼᱟ ᱥᱮ ᱟᱵᱚ ᱪᱤᱠᱟᱹᱛᱮᱵᱚᱱ ᱡᱩᱢᱤᱫᱚᱜᱼᱟ᱾ ᱠᱟᱨᱚᱱ ᱡᱩᱢᱤᱫ ᱵᱮᱜᱚᱨ ᱪᱮᱫ ᱜᱮ, ᱠᱳᱱᱳ ᱜᱮ ᱵᱟᱝ ᱦᱩᱭᱩᱜᱼᱟ᱾ ᱱᱤᱛᱚᱜ ᱡᱟᱦᱟᱸ ᱧᱮᱞ ᱜᱟᱱᱚᱜ ᱠᱟᱱᱟ, ᱢᱮᱱ ᱜᱟᱱᱚᱜᱼᱟ ᱡᱮ ᱥᱟᱱᱟᱢ ᱠᱚᱜᱮ ᱠᱚ ᱡᱩᱢᱤᱫᱚᱜ ᱠᱟᱱᱟ, ᱡᱟᱛᱮ ᱡᱮᱢᱚᱱ ᱵᱚᱱ ᱧᱮᱞᱟ ᱡᱮ ᱡᱮᱜᱮᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱮᱱ ᱢᱮ, ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱮᱱ ᱢᱮ, ᱥᱮ ᱨᱟᱭᱴᱟᱨᱥ ᱮᱥᱳᱥᱤᱭᱮᱥᱚᱱ ᱢᱮᱱ ᱢᱮ, ᱥᱟᱱᱟᱢ ᱠᱚᱜᱮ ᱠᱚ ᱡᱩᱢᱤᱫ ᱟᱠᱟᱱᱟ᱾ ᱚᱱᱠᱟ ᱠᱟᱛᱮ ᱜᱮ ᱟᱵᱚ ᱦᱚᱸ ᱡᱩᱢᱤᱫ ᱠᱟᱛᱮ ᱟᱵᱚᱣᱟᱜ ᱡᱟ ᱩᱰᱟᱹᱝ ᱠᱟᱹᱢᱤ ᱦᱚᱨᱟ ᱠᱚ ᱢᱮᱱᱟᱜ ᱛᱟᱵᱚᱱᱟ, ᱚᱱᱟ ᱠᱚᱵᱚᱱ ᱠᱟᱹᱢᱤ ᱦᱚᱨᱟ ᱵᱚᱱ ᱥᱤᱜᱤᱞᱟ᱾ ᱟᱨ ᱱᱚᱝᱠᱟᱱᱟᱜ ᱩᱭᱦᱟᱹᱨ ᱵᱷᱟᱵᱽᱱᱟ ᱠᱟᱛᱮ ᱥᱮ ᱟᱵᱚᱨᱮᱱ ᱡᱟᱦᱟᱸᱭ ᱱᱟᱜᱟᱢᱤᱭᱟᱹ ᱠᱚ ᱱᱤᱛᱚᱜ ᱧᱮᱞ ᱧᱟᱢ ᱟᱠᱟᱱᱟ ᱡᱮ ᱪᱟᱹᱠᱨᱤ ᱨᱮᱱᱟᱜ ᱟᱭᱢᱟ ᱜᱟᱱ ᱟᱱᱟᱴ ᱢᱮᱱᱟᱜᱼᱟ, ᱡᱟᱛᱮ ᱱᱤᱭᱟᱹ ᱟᱹᱫᱤᱵᱟᱹᱥᱤ ᱯᱨᱮᱥ ᱠᱞᱟᱵᱽ ᱚᱯᱷ ᱵᱮᱝᱜᱚᱞ ᱱᱚᱝᱠᱟᱱᱟᱜ ᱢᱤᱫᱴᱮᱱ ᱨᱤᱯᱳᱨᱴᱟᱨ ᱦᱩᱭ ᱫᱟᱲᱮᱭᱟᱜ ᱢᱟ ᱡᱮ ᱟᱵᱚᱨᱮᱱ ᱡᱟᱦᱟᱸᱭ ᱡᱩᱣᱟᱹᱱ ᱞᱟᱹᱣᱲᱤᱭᱟᱹ ᱠᱚ ᱢᱮᱱᱟᱜ ᱠᱚᱣᱟ, ᱱᱩᱠᱩ ᱡᱩᱣᱟᱹᱱ ᱞᱟᱹᱣᱲᱤᱭᱟᱹ ᱠᱚ ᱡᱟᱛᱮ ᱱᱤᱭᱟᱹ ᱨᱤᱯᱳᱨᱴ ᱨᱮᱱᱟᱜ ᱠᱟᱹᱢᱤ ᱮᱢ ᱫᱟᱲᱮᱭᱟᱠᱚ ᱢᱟ, ᱱᱚᱝᱠᱟᱱᱟᱜ ᱢᱤᱫᱴᱮᱱ ᱟᱸᱥ ᱠᱩᱠᱢᱩ ᱫᱚᱦᱚ ᱠᱟᱛᱮ ᱛᱮᱦᱮᱧᱟᱜ ᱡᱟᱦᱟᱸ ᱟᱹᱫᱤᱵᱟᱹᱥᱤ ᱯᱨᱮᱥ ᱠᱞᱟᱵᱽ ᱚᱯᱷ ᱵᱮᱝᱜᱚᱞ ᱱᱤᱭᱟᱹ ᱩᱰᱟᱹᱣ ᱥᱟᱹᱨᱤᱭᱮᱱᱟ᱾ ᱛᱚ ᱱᱚᱜᱼᱚᱭ ᱵᱚᱱ ᱟᱸᱡᱚᱢ ᱠᱮᱜᱼᱟ ᱟᱹᱫᱤᱵᱟᱹᱥᱤ ᱯᱨᱮᱥ ᱠᱞᱟᱵᱽ ᱚᱯᱷ ᱵᱮᱝᱜᱚᱞ ᱨᱤᱱᱤᱡ ᱥᱩᱛᱨᱮᱛ ᱜᱚᱢᱠᱮ ᱢᱟᱱᱚᱛᱟᱱ ᱚᱵᱷᱤᱠᱟᱱᱛᱚ ᱥᱚᱨᱮᱱ᱾ ᱛᱚ ᱠᱟᱛᱷᱟ ᱫᱚ ᱦᱩᱭᱩᱜ ᱠᱟᱱᱟ, ᱡᱮᱵᱷᱟᱵᱮ ᱦᱚᱭᱛᱳ ᱦᱤᱴᱟᱹᱝ ᱡᱟᱲᱟᱝ ᱠᱟᱛᱮᱫ ᱟᱨ ᱡᱩᱢᱤᱫ ᱵᱟᱝ ᱠᱟᱛᱮᱫ ᱯᱨᱮᱥ ᱠᱚ ᱪᱟᱹᱞᱩᱭᱮᱫ ᱛᱟᱦᱮᱸᱜ ᱥᱮ ᱱᱤᱭᱩᱡᱽ ᱠᱚ ᱠᱚᱵᱷᱟᱨᱮᱫ ᱛᱟᱦᱮᱸᱜ, ᱢᱮᱱᱠᱷᱟᱱ ᱛᱮᱦᱮᱧ ᱯᱟᱛᱟ ᱴᱟᱺᱰᱤ ᱨᱮ, ᱢᱟᱱᱮ ᱫᱚ ᱵᱷᱟᱨᱚᱛ ᱨᱮᱱᱟᱜ ᱥᱚᱵᱪᱮ ᱵᱚᱲᱚ ᱯᱚᱨᱚᱵᱽ, ᱥᱤᱞᱫᱟᱹ ᱯᱟᱛᱟ ᱯᱚᱨᱚᱵᱽ ᱨᱮ ᱪᱷᱟᱹᱴᱭᱟᱹᱨ ᱮᱱᱟ ᱥᱮ ᱩᱪᱷᱟᱹᱱ ᱮᱱᱟ, ᱚᱱᱠᱟ ᱞᱮᱠᱟᱛᱮ ᱛᱮᱦᱮᱧ ᱢᱤᱫᱴᱤᱡ ᱪᱟᱛᱚᱢ ᱞᱟᱛᱟᱨ ᱨᱮ ᱦᱮᱡ ᱠᱟᱛᱮᱫ ᱯᱨᱮᱥ ᱥᱟᱨᱟ ᱫᱤᱥᱚᱢᱮ ᱠᱷᱚᱵᱚᱨ ᱠᱚᱭ ᱯᱟᱥᱱᱟᱣᱟ, ᱚᱱᱟᱜᱮᱭ ᱠᱤᱨᱟᱹ ᱫᱚᱦᱚ ᱠᱮᱜᱼᱟᱭ᱾ ᱟᱯᱮ ᱯᱮ ᱧᱮᱞ ᱧᱟᱢᱮᱜᱼᱟ ᱮᱥᱤᱭᱟᱱ ᱴᱟᱭᱤᱢ ᱱᱤᱭᱩᱡᱽ, ᱤᱧ ᱫᱮᱵᱟᱥᱤᱥ ᱥᱚᱨᱮᱱ, ᱥᱤᱞᱫᱟᱹ ᱯᱟᱛᱟ ᱠᱷᱚᱱ᱾ ᱡᱚᱦᱟᱨ᱾